ᱯᱟᱪᱷᱮ ᱩᱱᱤ ᱯᱷᱚᱪᱚ ᱴᱷᱮᱱ ᱜᱮ ᱥᱚᱦᱨᱟᱭ ᱵᱚᱸᱜᱟ ᱫᱚ ᱪᱟᱯᱟᱲ ᱟᱠᱟᱱᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱠᱩᱫᱩᱢ ᱟᱠᱷᱲᱟ ᱞᱟᱦᱟ ᱥᱮᱫ ᱠᱚ ᱩᱰᱩᱠᱟ ᱥᱮ ᱵᱟᱠᱚ ᱩᱰᱩᱠᱟ᱾ ᱟᱜᱟᱨ ᱠᱩᱫᱩᱢ ᱟᱠᱷᱲᱟ ᱠᱚ ᱵᱚᱱᱫ ᱠᱮᱫᱟ, ᱢᱮᱱᱠᱷᱟᱱ ᱪᱮᱫ ᱠᱟᱨᱚᱱ ᱛᱮᱠᱚ ᱵᱚᱱᱫ ᱠᱮᱫᱟ, ᱠᱩᱫᱩᱢ ᱟᱠᱷᱲᱟ ᱨᱮᱱ ᱚᱱᱟᱨ ᱚᱠᱚᱭ ᱛᱟᱦᱮᱸ ᱞᱮᱱᱟ, ᱡᱚᱛᱚᱣᱟᱜ ᱡᱟᱱᱠᱟᱨᱤ ᱵᱚᱱ ᱵᱟᱲᱟᱭᱟ ᱛᱮᱦᱮᱧᱟᱜ ᱱᱚᱣᱟ ᱵᱷᱤᱰᱤᱭᱳ ᱨᱮᱜᱮ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ᱾ ᱛᱚ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ ᱠᱤ ᱠᱩᱫᱩᱢ ᱟᱠᱷᱲᱟ ᱨᱮᱱ ᱡᱟᱦᱟᱸ ᱚᱱᱟᱨ ᱮ ᱛᱟᱦᱮᱸ ᱞᱮᱱᱟ, ᱚᱱᱟ ᱪᱮᱱᱮᱞ ᱨᱮᱱ ᱡᱟᱦᱟᱸ ᱚᱱᱟᱨ ᱮ ᱛᱟᱦᱮᱸ ᱞᱮᱱᱟ, ᱩᱱᱤ ᱫᱚ ᱟᱵᱚᱨᱮᱱ ᱥᱟᱱᱛᱷᱟᱞᱤ ᱨᱮᱱ ᱡᱟᱛᱨᱟ ᱠᱤᱝ ᱟᱨ ᱥᱟᱱᱛᱷᱟᱞᱤ ᱨᱮᱱ ᱥᱟᱱᱟᱢ ᱠᱷᱚᱱ ᱢᱟᱨᱮ ᱦᱤᱨᱳ ᱟᱵᱚᱨᱮᱱ ᱯᱨᱮᱢ ᱫᱟ ᱭᱟᱱᱤ ᱨᱚᱵᱤ ᱦᱟᱸᱥᱫᱟ ᱮ ᱛᱟᱦᱮᱸ ᱞᱮᱱᱟ᱾ ᱚᱱᱟ ᱴᱟᱭᱤᱢ ᱫᱚ ᱛᱟᱦᱮᱸ ᱞᱮᱱᱟ ᱞᱚᱠᱰᱟᱣᱩᱱ, ᱟᱨ ᱞᱚᱠᱰᱟᱣᱩᱱ ᱴᱟᱭᱤᱢ ᱨᱮ ᱡᱚᱛᱚ ᱮᱠᱴᱟᱨ ᱚᱲᱟᱜ ᱨᱮᱜᱮ ᱠᱚ ᱛᱟᱦᱮᱸ ᱞᱮᱱᱟ᱾ ᱞᱟᱜᱽᱵᱷᱟᱜᱽ ᱥᱩᱴᱤᱝ ᱠᱚ, ᱟᱣᱩᱴᱰᱳᱨ ᱥᱩᱴᱤᱝ ᱫᱚ ᱵᱚᱱᱫ ᱪᱩᱠᱟᱹᱣ ᱠᱟᱱ ᱛᱟᱦᱮᱱᱟ᱾ ᱛᱚ ᱚᱱᱟ ᱛᱮᱜᱮ ᱠᱩᱫᱩᱢ ᱟᱠᱷᱲᱟ ᱚᱸᱰᱮ ᱫᱚ ᱥᱤᱨᱤᱡᱽ ᱠᱚ ᱥᱴᱟᱨᱴ ᱞᱮᱫᱟ᱾ ᱟᱯᱮ ᱡᱚᱛᱚ ᱦᱚᱲ ᱯᱮ ᱧᱮᱞ ᱞᱮᱫ ᱜᱮᱭᱟ, ᱠᱚᱢ ᱥᱮ ᱠᱚᱢ ᱞᱟᱜᱽᱵᱷᱟᱜᱽ 19 ᱯᱟᱨᱴ ᱦᱟᱹᱵᱤᱡ ᱯᱮ ᱧᱮᱞ ᱞᱮᱫᱟ᱾ ᱟᱨ ᱚᱱᱟᱨᱮ ᱥᱟᱱᱟᱢ ᱜᱮ ᱥᱟᱱᱛᱷᱟᱞᱤ ᱨᱮᱱ ᱡᱟᱦᱟᱸ ᱛᱤᱱᱟᱹᱜ ᱜᱮ ᱠᱚᱢᱮᱰᱤ ᱠᱚ ᱛᱟᱦᱮᱸ ᱞᱮᱱᱟ, ᱠᱚᱢᱮᱰᱤᱭᱟᱱ ᱠᱚ ᱛᱟᱦᱮᱸ ᱞᱮᱱᱟ, ᱜᱩᱱᱰᱟᱹ ᱠᱚ ᱛᱟᱦᱮᱸ ᱞᱮᱱᱟ, ᱡᱚᱛᱚ ᱜᱮ ᱥᱟᱱᱛᱷᱟᱞᱤ ᱨᱮᱱ ᱢᱟᱞᱴᱤ ᱴᱮᱞᱮᱱᱴ ᱥᱴᱟᱨ ᱵᱚᱱ ᱧᱮᱞ ᱧᱟᱢ ᱞᱮᱫ ᱠᱚᱣᱟ᱾ ᱞᱮᱠᱤᱱ ᱟᱪᱟᱱᱚᱠ ᱠᱩᱫᱩᱢ ᱟᱠᱷᱲᱟ ᱵᱚᱱᱫ ᱮᱱᱟ ᱟᱨ ᱠᱩᱫᱩᱢ ᱟᱠᱷᱲᱟ ᱨᱮ ᱠᱟᱯᱷᱤ ᱟᱪᱪᱷᱟ ᱨᱮᱥᱯᱚᱱᱥ ᱧᱟᱢᱚᱜ ᱠᱟᱱ ᱛᱟᱦᱮᱱᱟ᱾ ᱞᱮᱠᱤᱱ ᱡᱟᱦᱟᱸ ᱛᱤᱱᱟᱹᱜ ᱚᱰᱤᱭᱮᱱᱥ ᱠᱚ ᱛᱟᱦᱮᱸ ᱞᱮᱱᱟ, ᱩᱱᱠᱩ ᱦᱚᱸ ᱟᱹᱰᱤ ᱠᱚ ᱠᱩᱥᱤᱭᱟᱜ ᱠᱟᱱ ᱛᱟᱦᱮᱱᱟ᱾ ᱞᱮᱠᱤᱱ ᱟᱪᱟᱱᱚᱠ ᱪᱮᱫ ᱞᱟᱹᱜᱤᱫ ᱠᱚ ᱵᱚᱱᱫ ᱠᱮᱫᱟ? ᱛᱚᱵᱮ ᱜᱟᱛᱮ ᱠᱚ, ᱚᱱᱟ ᱫᱚ ᱞᱚᱠᱰᱟᱣᱩᱱ ᱴᱟᱭᱤᱢ ᱛᱟᱦᱮᱸ ᱞᱮᱱᱟ ᱟᱨ ᱞᱚᱠᱰᱟᱣᱩᱱ ᱨᱮᱫᱚ ᱥᱟᱱᱟᱢ ᱮᱠᱴᱚᱨ ᱢᱤᱫ ᱴᱷᱮᱡ ᱠᱚ ᱛᱟᱦᱮᱸ ᱞᱮᱱᱟ᱾ ᱞᱮᱠᱤᱱ ᱡᱮᱭᱥᱮ ᱞᱚᱠᱰᱟᱣᱩᱱ ᱠᱷᱩᱞᱟᱹᱣ ᱮᱱᱟ, ᱥᱟᱱᱟᱢ ᱟᱯᱱᱟᱨ ᱟᱯᱱᱟᱨ ᱠᱟᱹᱢᱤ ᱨᱮᱠᱚ ᱵᱮᱥᱛ ᱮᱱᱟ᱾ ᱚᱠᱚᱭ ᱯᱷᱤᱞᱢ ᱥᱩᱴᱤᱝ ᱮ ᱪᱟᱞᱟᱣ ᱮᱱᱟ, ᱚᱠᱚᱭ ᱡᱟᱛᱨᱟ ᱨᱮᱱᱟᱜ ᱥᱩᱴᱤᱝ ᱮ ᱪᱟᱞᱟᱣ ᱮᱱᱟ, ᱚᱠᱚᱭ ᱡᱟᱛᱨᱟ ᱩᱫᱩᱜ ᱮ ᱪᱟᱞᱟᱣ ᱮᱱᱟ, ᱟᱞᱟᱜᱽ ᱟᱞᱟᱜᱽ ᱠᱟᱢ ᱢᱮᱱᱟᱜ ᱛᱟᱠᱚᱣᱟ᱾ ᱚᱠᱚᱭ ᱫᱚ ᱠᱟᱱᱟ ᱰᱟᱭᱨᱮᱠᱴᱚᱨ, ᱚᱠᱚᱭ ᱫᱚ ᱠᱟᱱᱟ ᱯᱨᱚᱰᱭᱩᱥᱟᱨ, ᱚᱠᱚᱭ ᱫᱚ ᱠᱟᱱᱟ ᱠᱚᱢᱮᱰᱤᱭᱟᱱ᱾ ᱛᱚ ᱚᱱᱟᱛᱮ ᱡᱚᱛᱚ ᱦᱚᱲ ᱟᱞᱟᱜᱽ ᱟᱞᱟᱜᱽ ᱡᱟᱭᱜᱟ ᱨᱮᱠᱚ ᱠᱟᱹᱢᱤ ᱠᱟᱱᱟ, ᱛᱚ ᱟᱞᱟᱜᱽ ᱟᱞᱟᱜᱽ ᱡᱟᱭᱜᱟ ᱨᱮᱠᱚ ᱪᱟᱞᱟᱣ ᱮᱱᱟ᱾ ᱛᱚ ᱚᱱᱟ ᱛᱮᱜᱮ ᱠᱩᱫᱩᱢ ᱟᱠᱷᱲᱟ ᱫᱚ ᱠᱨᱮᱥ ᱮᱱ ᱛᱟᱠᱚᱣᱟ ᱟᱨ ᱠᱩᱫᱩᱢ ᱟᱠᱷᱲᱟ ᱞᱟᱦᱟ ᱥᱮᱫ ᱥᱤᱨᱤᱡᱽ ᱵᱟᱠᱚ ᱩᱫᱩᱜ ᱫᱟᱲᱮᱭᱟᱫᱟ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱠᱤ ᱡᱚᱛᱚ ᱢᱟᱞᱴᱤ ᱴᱮᱞᱮᱱᱴ ᱥᱴᱟᱨ ᱢᱤᱫᱴᱮᱡ ᱯᱷᱨᱮᱢ ᱨᱮ ᱧᱮᱞᱚᱜ ᱛᱚ ᱟᱹᱰᱤ ᱢᱟᱨᱟᱝ ᱠᱟᱛᱷᱟ ᱠᱟᱱᱟ᱾ ᱛᱚ ᱱᱤᱛᱚᱜ ᱚᱱᱠᱟ ᱯᱚᱥᱤᱵᱤᱞᱤᱴᱤ ᱵᱟᱝ ᱦᱩᱭ ᱫᱟᱲᱮᱭᱟᱜ ᱠᱟᱱᱟ ᱠᱤ ᱥᱟᱱᱟᱢ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱩᱱᱠᱩ ᱥᱟᱛ ᱨᱮᱠᱚ ᱦᱤᱡᱩᱜᱼᱟ ᱟᱨ ᱢᱤᱫᱴᱮᱡ ᱠᱩᱫᱩᱢ ᱟᱠᱷᱲᱟ ᱨᱮᱱᱟᱜ ᱱᱮᱠᱥᱴ ᱥᱤᱨᱤᱡᱽ ᱠᱚ ᱩᱫᱩᱜᱟ᱾ ᱵᱟᱥ ᱚᱱᱟ ᱜᱮ ᱯᱚᱥᱤᱵᱤᱞᱤᱴᱤ ᱵᱟᱹᱱᱩᱜᱼᱟ᱾ ᱛᱚ ᱚᱱᱟ ᱣᱟᱡᱟ ᱛᱮᱜᱮ ᱠᱩᱫᱩᱢ ᱟᱠᱷᱲᱟ ᱡᱟᱦᱟᱸ ᱟᱵᱚ ᱵᱟᱵᱚᱱ ᱧᱮᱞ ᱫᱟᱲᱮᱭᱟᱜ ᱠᱟᱱᱟ ᱞᱟᱦᱟ ᱥᱮᱫ᱾ ᱞᱮᱠᱤᱱ ᱤᱱ ᱯᱷᱤᱭᱩᱪᱟᱨ ᱨᱮ ᱢᱮᱱᱟᱜᱼᱟ ᱠᱤ ᱟᱜᱟᱨ ᱟᱵᱚ ᱡᱟᱫᱟ ᱚᱰᱤᱭᱮᱱᱥ ᱟᱜ ᱚᱱᱟ ᱠᱮ ᱯᱨᱚᱛᱤ ᱟᱜᱟᱨ ᱟᱭ ᱫᱷᱮᱭᱟᱱ ᱛᱟᱦᱮᱸᱭᱮᱱᱟ, ᱟᱵᱚ ᱵᱚᱱ ᱠᱚᱢᱮᱱᱴᱟ, ᱟᱵᱚ ᱵᱚᱱ ᱠᱷᱚᱡᱚᱜᱼᱟ, ᱛᱚ ᱞᱟᱦᱟ ᱥᱮᱫ ᱵᱚᱱ ᱧᱮᱞ ᱫᱟᱲᱮᱭᱟᱜᱼᱟ᱾ ᱛᱚᱵᱮ ᱜᱟᱛᱮ ᱠᱚ, ᱛᱤᱦᱤᱧᱟᱜ ᱱᱚᱣᱟ ᱵᱷᱤᱰᱤᱭᱳ ᱨᱮ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱱ ᱥᱟᱱᱛᱷᱟᱞᱤ ᱨᱮᱱᱟᱜ ᱤᱱᱴᱟᱨᱮᱥᱴᱤᱝ ᱵᱷᱤᱰᱤᱭᱳ ᱨᱮ᱾